ᱱᱤᱛᱚᱜ ᱪᱮᱫ ᱮᱢ ᱠᱷᱟᱸᱡᱚ ᱠᱮᱜᱼᱟ? ᱦᱟᱹᱠᱩ᱾ ᱣᱟᱣ, ᱟᱹᱰᱤ ᱠᱷᱟᱛᱨᱟ ᱦᱟᱹᱠᱩ᱾ ᱩᱱᱤ ᱫᱚ ᱚᱠᱟᱨᱮᱢ ᱥᱟᱵ ᱞᱮᱫ ᱠᱚᱣᱟ? ᱤᱧ ᱫᱩᱧ ᱥᱟᱵ ᱟᱠᱟᱫ ᱠᱚᱣᱟ ᱛᱷᱚᱰᱤ ᱱᱟᱦᱟᱜ ᱤᱧ᱾ ᱪᱟᱹᱰᱨᱩ ᱦᱟᱲᱟᱢ ᱰᱮᱢ᱾ ᱪᱟᱹᱰᱨᱩ ᱦᱟᱲᱟᱢ ᱰᱮᱢ, ᱟᱪᱪᱷᱟ᱾ ᱛᱚ ᱪᱟᱹᱰᱨᱩ ᱦᱟᱲᱟᱢ ᱰᱮᱢ ᱨᱮ ᱥᱟᱵ, ᱠᱩᱢᱵᱽᱲᱩ ᱠᱟᱜ ᱠᱚᱣᱟᱢ ᱪᱟᱹᱰᱨᱩ ᱦᱟᱲᱟᱢ ᱵᱟᱭᱟ? ᱵᱟᱝ᱾ ᱦᱩᱭᱩᱜ ᱠᱟᱱᱟ ᱵᱮᱱ᱾ ᱟᱨ ᱛᱮᱦᱮᱧ ᱫᱚ ᱱᱟᱦᱟᱜ ᱟᱞᱚᱢ ᱨᱚᱲᱟ ᱦᱟᱯᱮ᱾ ᱟᱨ ᱛᱮᱦᱮᱧ ᱫᱚ ᱱᱟᱦᱟᱜ ᱵᱚᱞ ᱠᱷᱮᱞ ᱞᱮ ᱪᱟᱞᱟᱜᱼᱟ᱾ ᱢᱮᱱᱟᱜ ᱛᱟᱞᱮᱭᱟ ᱵᱚᱞ ᱠᱷᱮᱞ ᱟᱨ ᱤᱧ ᱫᱚ ᱧᱮᱞ ᱧᱟᱢᱮ ᱠᱟᱱᱟ ᱯᱮ ᱥᱮ ᱵᱟᱝᱟ? ᱦᱮᱸᱫᱮ ᱜᱮ ᱧᱮᱞᱚᱜ ᱠᱟᱱᱟ᱾ ᱟᱨ ᱱᱚᱣᱟ ᱩᱛᱩ, ᱱᱚᱰᱮ ᱦᱟᱹᱠᱩ ᱩᱛᱩ ᱤᱥᱤᱱ ᱠᱟᱱᱟ᱾ ᱱᱚᱣᱟ ᱱᱟᱦᱟᱜ ᱪᱮᱫ ᱮᱢ ᱩᱛᱩᱭᱮᱫᱼᱟ ᱭᱳ? ᱩᱛᱩᱭᱮᱫᱟᱹᱧ ᱵᱤᱞᱟᱹᱛᱤ ᱟᱨ ᱵᱩᱴᱚ ᱟᱨ ᱵᱟᱦᱟ᱾ ᱟᱨ ᱪᱮᱫ ᱱᱚᱣᱟ ᱫᱚᱢ ᱤᱭᱟᱹᱭᱮᱫᱼᱟ? ᱦᱮᱸ, ᱚᱱᱟ ᱫᱚᱠᱛᱟᱧ ᱡᱚᱢ ᱜᱮᱫᱚ, ᱫᱚᱠᱛᱟᱧ ᱡᱚᱢᱮᱜᱼᱟ᱾ ᱟᱪᱪᱷᱟ, ᱫᱚᱠᱛᱟᱢ ᱡᱚᱢᱮᱜᱼᱟ ᱵᱟ? ᱦᱚᱸ᱾ ᱛᱚ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱱᱤᱛᱚᱜ ᱫᱚ ᱪᱮᱫ ᱤᱧ ᱪᱤᱠᱟᱹᱭᱮᱫᱼᱟ? ᱫᱟᱠᱟ ᱞᱤᱧ ᱪᱚᱸᱫᱟ ᱟᱠᱟᱫ ᱵᱟᱱᱟ ᱦᱚᱲ ᱛᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱥᱩᱣᱟ ᱫᱚ ᱦᱟᱱᱛᱮ ᱨᱮ ᱠᱷᱮᱲᱚᱭ ᱠᱟᱱᱟᱭ᱾ ᱪᱮᱫ ᱮᱢ ᱩᱛᱩᱭᱟ? ᱪᱮᱫ? ᱪᱮᱫ ᱞᱟᱝ ᱩᱛᱩᱭᱟ? ᱡᱤᱞ ᱜᱮ ᱱᱟᱦᱟᱜ ᱵᱟᱝ ᱫᱚ ᱩᱛᱩ ᱦᱩᱭᱩᱜᱼᱟ᱾ ᱟᱨ ᱛᱮᱦᱮᱧ ᱫᱚ ᱢᱤᱱᱟᱹᱧᱟ ᱱᱟᱹᱭᱦᱟᱹᱨ ᱨᱮ ᱱᱟᱦᱟᱜ᱾ ᱟᱫᱚ᱾ ᱦᱳᱭ, ᱵᱟᱠᱷᱟᱱ ᱛᱤᱱᱟᱹᱜ ᱚᱲᱟᱜ ᱨᱮᱜᱮ ᱢᱤᱱᱟᱹᱧᱟ᱾ ᱦᱮᱸ? ᱤᱥᱟᱹ ᱴᱩᱴᱤᱭᱟ᱾ ᱢᱟᱢᱚ ᱛᱟᱹᱠᱤᱱ ᱫᱚ? ᱢᱟᱢᱚ ᱛᱟᱹᱠᱤᱱ ᱫᱚᱠᱤᱱ ᱠᱟᱹᱢᱤ ᱠᱤᱱ ᱩᱴᱷᱟᱹᱣ ᱮᱱᱟ ᱥᱮ ᱚᱠᱟ ᱫᱚ ᱱᱟᱜ? ᱤᱧ ᱞᱟᱹᱜᱤᱫ ᱫᱚ ᱧᱮᱞ ᱢᱮ᱾ ᱟᱨ ᱫᱟᱠᱟ ᱪᱚᱸᱫᱟ ᱦᱩᱭᱩᱜ ᱠᱟᱱᱟ᱾ ᱟᱨ ᱛᱮᱦᱮᱧ ᱫᱚ ᱱᱟᱦᱟᱜ ᱟᱞᱚᱢ ᱨᱚᱲᱟ ᱦᱟᱯᱮ᱾ ᱟᱨ ᱛᱮᱦᱮᱧ ᱫᱚ ᱱᱟᱦᱟᱜ ᱵᱚᱞ ᱠᱷᱮᱞ ᱞᱮ ᱪᱟᱞᱟᱜᱼᱟ᱾ ᱢᱮᱱᱟᱜ ᱛᱟᱞᱮᱭᱟ ᱵᱚᱞ ᱠᱷᱮᱞ ᱟᱨ ᱤᱧ ᱫᱚ ᱱᱟᱦᱟᱜ ᱵᱚᱞ ᱠᱷᱮᱞ ᱤᱧ ᱪᱟᱞᱟᱜᱼᱟ᱾ ᱵᱷᱤᱰᱤᱭᱳ ᱱᱟᱦᱟᱜ ᱮᱢ ᱵᱮᱱᱟᱣ ᱛᱟᱞᱟᱝ᱾ ᱦᱳᱭ᱾ ᱟᱢ ᱪᱮᱫ ᱤᱧ ᱵᱮᱱᱟᱣᱟ? ᱱᱚᱣᱟ ᱠᱚᱜᱮ ᱪᱮᱫ ᱮᱢ ᱵᱮᱱᱟᱣᱟ? ᱟᱨ ᱴᱷᱤᱠ ᱜᱮᱭᱟ ᱛᱚᱵᱮ, ᱱᱤᱛᱚᱜ ᱥᱮᱛᱟᱜ ᱫᱚ ᱱᱚᱜᱼᱚ ᱱᱚᱝᱠᱟ ᱫᱟᱠᱟ ᱠᱚ ᱪᱚᱸᱫᱟ ᱵᱟᱲᱟ ᱦᱩᱭᱩᱜ ᱠᱟᱱᱟ᱾ ᱟᱨ ᱟᱯᱮ ᱫᱚᱯᱮ ᱪᱚᱸᱫᱟ ᱵᱟᱲᱟᱭᱟ ᱥᱮ ᱵᱟᱝ ᱫᱟᱠᱟ ᱠᱚ ᱠᱚᱢ ᱡᱳᱨ ᱛᱟᱵᱚᱱ ᱯᱮ ᱦᱮᱞᱟ? ᱟᱨ ᱨᱮᱭᱟᱲ ᱫᱷᱟᱨᱟ ᱜᱮ ᱵᱩᱡᱷᱟᱹᱜ ᱠᱟᱱᱟ᱾ ᱱᱚᱛᱮ ᱢᱟ ᱨᱮᱭᱟᱲ ᱜᱮ ᱵᱩᱡᱷᱟᱹᱜ ᱠᱟᱱᱟ᱾ ᱱᱤᱛᱚᱜ ᱪᱷᱟᱸᱜᱟᱛ ᱠᱩᱞᱤ ᱦᱮᱡ ᱟᱠᱟᱱᱟ, ᱧᱮᱞ ᱫᱟᱲᱮᱭᱟᱭᱟᱯᱮ᱾ ᱱᱩᱭ ᱫᱚ ᱠᱩᱸᱫᱤ ᱪᱷᱟᱸᱜᱟᱛ ᱠᱟᱱᱟᱭ᱾ ᱟᱨ ᱫᱚᱛᱚ ᱠᱟᱹᱴᱤᱡ ᱚᱲᱮᱡ ᱧᱚᱜ ᱜᱮᱛᱟᱭᱟ, ᱴᱷᱤᱠ ᱜᱮᱭᱟ᱾ ᱰᱤᱥᱠᱳ ᱫᱚᱛᱚ, ᱱᱚᱣᱟ ᱫᱚ ᱯᱷᱤᱞᱢ ᱨᱮ ᱧᱮᱞ ᱠᱟᱛᱮ ᱦᱚᱨᱚᱜ ᱟᱠᱟᱫ ᱨᱮ ᱱᱚᱝᱠᱟ᱾ ᱵᱮᱥ, ᱡᱚᱛᱚ ᱢᱮᱱᱟᱜ ᱜᱮᱛᱟᱭᱟ, ᱵᱟᱴ ᱱᱚᱣᱟ ᱫᱚ ᱠᱟᱹᱴᱤᱡ ᱢᱟᱱᱮ ᱯᱷᱳᱱ ᱨᱮ ᱧᱮᱞ ᱧᱚᱜ ᱠᱟᱛᱮ ᱱᱚᱝᱠᱟᱱᱟᱜ ᱦᱚᱨᱚᱜ, ᱯᱷᱳᱱ ᱨᱮ ᱧᱮᱞ ᱠᱟᱛᱮ ᱱᱚᱝᱠᱟᱱᱟᱜ ᱦᱚᱨᱚᱜ ᱟᱠᱟᱫ ᱵᱟ? ᱩᱱᱤ ᱫᱚ ᱵᱟᱭ ᱨᱚᱲᱟ, ᱟᱹᱰᱤ ᱨᱟᱹᱜᱤ᱾ ᱚᱱᱟ ᱛᱮᱜᱮ ᱠᱩᱸᱫᱤ ᱠᱚ ᱧᱩᱛᱩᱢ ᱟᱠᱟᱫᱮᱭᱟ᱾ ᱵᱟᱭ ᱚᱱᱠᱟᱭᱟ, ᱩᱱᱤ ᱠᱩᱸᱫᱤ᱾ ᱟᱨ ᱤᱭᱟᱹ ᱠᱤᱱ, ᱦᱟᱹᱠᱩ ᱠᱤᱱ ᱤᱭᱟᱹᱭᱮᱫ ᱠᱚᱣᱟ᱾ ᱪᱷᱩᱣᱟ, ᱛᱤᱱᱟᱹᱜ ᱦᱟᱹᱠᱩᱢ ᱥᱟᱵ ᱟᱠᱟᱫ ᱠᱚᱣᱟ? ᱟᱨ ᱥᱮᱛᱟᱜ ᱨᱮ ᱦᱟᱹᱠᱩ ᱩᱛᱩ ᱟᱞᱮᱭᱟ ᱠᱚ, ᱟᱨ ᱡᱚᱢ ᱠᱚᱣᱟᱢ ᱥᱮ ᱵᱟᱝ? ᱪᱮᱫᱟᱜ? ᱪᱮᱫᱟᱜ ᱵᱟᱹᱧ ᱡᱚᱢ ᱠᱚᱣᱟ? ᱛᱚ ᱴᱷᱤᱠ ᱜᱮᱭᱟ᱾ ᱞᱟᱜᱮ ᱞᱟᱜᱮ ᱯᱩᱴ ᱤᱭᱟᱹ ᱠᱚᱢ, ᱜᱟᱥᱟᱣ ᱠᱚᱢ᱾ ᱪᱮᱫ ᱛᱟᱢ ᱧᱩᱛᱩᱢ? ᱟᱨ ᱤᱧ ᱫᱚ ᱦᱟᱸᱜ ᱫᱟᱠᱟᱧ ᱪᱚᱸᱫᱟ ᱟᱠᱟᱫ ᱛᱟᱵᱚᱱᱟ᱾ ᱤᱧ ᱫᱚ ᱵᱟᱝᱟ, ᱢᱟᱱᱮ ᱪᱚᱸᱫᱟ ᱟᱠᱟᱫ ᱛᱟᱦᱮᱱ ᱞᱮ ᱟᱵᱚ ᱡᱚᱛᱚ ᱦᱚᱲ ᱛᱮᱜᱮ᱾ ᱥᱮᱸᱜᱮᱞ ᱠᱚ ᱠᱟᱹᱴᱤᱡ ᱡᱩᱞ ᱵᱟᱲᱟ ᱧᱚᱜᱟᱜ ᱠᱟᱱᱟ᱾ ᱟᱨ ᱱᱟᱦᱟᱜ ᱛᱮᱦᱮᱧ ᱫᱚ ᱵᱚᱞ ᱠᱷᱮᱞ ᱥᱮᱱ ᱩᱴᱷᱟᱹᱣ ᱦᱩᱭᱩᱜᱼᱟ᱾ ᱪᱚᱞᱚ ᱵᱚᱱ ᱛᱚᱵᱮ᱾ ᱛᱩᱱᱩᱢ ᱛᱟᱞᱟᱝ ᱢᱮᱥᱮ, ᱤᱥᱤᱱᱚᱜ ᱠᱟᱱᱟ ᱥᱮ ᱵᱟᱝ? ᱟᱹᱣᱨᱤ, ᱟᱭᱳ ᱛᱩᱱᱩᱢ ᱟᱹᱣᱨᱤ᱾ ᱟᱹᱣᱨᱤᱭᱟᱜᱼᱟ? ᱤᱥᱤᱱᱚᱜ ᱠᱟᱱᱟ ᱠᱩᱠᱞᱩ᱾ ᱤᱥᱤᱱᱚᱜ ᱠᱟᱱᱟ᱾ ᱡᱟᱹᱣ ᱪᱟᱵᱟ ᱦᱚᱪᱚᱭᱟ ᱟᱢ ᱫᱚ᱾ ᱤᱧ ᱞᱟᱹᱭ ᱯᱟᱞᱮ ᱟᱹᱣᱨᱤᱭᱟᱜᱼᱟ᱾ ᱧᱮᱞ ᱫᱟᱲᱮᱭᱟᱜ ᱯᱮ, ᱱᱚᱝᱠᱟ ᱫᱚ ᱡᱟᱹᱣ ᱦᱚᱪᱚᱭᱟ ᱥᱮ ᱵᱟᱝᱟ? ᱱᱤᱛᱚᱜ ᱫᱟᱠᱟ ᱤᱥᱤᱱᱚᱜ ᱞᱟᱹᱜᱤᱫ ᱦᱟᱸᱜ, ᱟᱨ ᱱᱤᱛᱚᱜ ᱯᱷᱚᱴᱟᱯᱷᱚᱴ 6ᱴᱟ ᱨᱮᱜᱮ ᱯᱩᱨᱟᱹ ᱡᱚᱛᱚ ᱫᱟᱠᱟ ᱫᱚ ᱤᱥᱤᱱ ᱪᱟᱵᱟ᱾ 6ᱴᱟ ᱫᱚ ᱵᱟᱝ, 6ᱴᱟ ᱦᱩᱭᱱᱟ, 6:40᱾ ᱫᱟᱹᱛᱟᱹᱱᱤ ᱠᱚ ᱧᱟᱢ ᱛᱟᱞᱟᱝ ᱢᱮ, ᱫᱟᱹᱛᱟᱹᱱᱤ ᱤᱱᱠᱟᱹ ᱜᱮ ᱪᱮᱛᱟᱭᱚ᱾ ᱤᱱᱠᱟᱹ ᱜᱮ᱾ ᱛᱚ ᱫᱟᱠᱟ ᱫᱚ ᱤᱥᱤᱱᱮᱱ ᱛᱟᱵᱚᱱᱟ᱾ ᱱᱤᱛᱚᱜ ᱫᱚ ᱩᱛᱩ ᱯᱚᱨᱮ ᱱᱟᱦᱟᱜ ᱪᱚᱸᱫᱟ ᱦᱩᱭᱩᱜᱼᱟ᱾ ᱠᱟᱫᱨᱩᱢ ᱫᱚ? ᱩᱛᱩ ᱫᱚ ᱚᱠᱚᱭ ᱤᱧ ᱪᱚᱸᱫᱟᱭᱤᱧ? ᱵᱤᱞᱟᱹᱛᱤ ᱢᱮᱱᱟᱜᱼᱟ ᱥᱮ ᱵᱟᱝ? ᱵᱤᱞᱟᱹᱛᱤ ᱦᱟᱱᱮ ᱵᱟᱲᱜᱮ ᱨᱮ ᱡᱚ᱾ ᱚ, ᱵᱤᱞᱟᱹᱛᱤ ᱫᱚ ᱵᱟᱲᱜᱮ ᱨᱮ ᱢᱮᱱᱟᱜ ᱛᱟᱵᱚᱱᱟ᱾ ᱴᱷᱟᱞ ᱥᱮᱴ᱾ ᱵᱤᱞᱟᱹᱛᱤ ᱫᱚ ᱱᱚᱰᱮ ᱨᱚᱦᱚᱭ ᱦᱩᱭ ᱠᱟᱱᱟ, ᱟᱨ ᱚᱠᱚᱭ ᱠᱚ ᱡᱩᱫᱤ ᱯᱮ ᱤᱫᱤ ᱠᱷᱟᱱ ᱫᱚ ᱤᱭᱟᱹᱭ ᱛᱟᱵᱚᱱ ᱯᱮ, ᱠᱚᱱᱴᱟᱠᱴ ᱛᱟᱵᱚᱱ ᱯᱮ, ᱱᱚᱰᱮ ᱠᱷᱚᱱ ᱯᱩᱨᱟᱹ ᱵᱤᱞᱟᱹᱛᱤ ᱯᱮ ᱤᱫᱤ ᱫᱟᱲᱮᱭᱟᱜᱼᱟ᱾ ᱠᱤᱞᱳ ᱫᱚ ᱦᱩᱭᱩᱜ ᱠᱟᱱᱟ ᱛᱤᱱᱟᱹᱜ ᱴᱟᱠᱟ? 30 ᱴᱟᱠᱟ ᱥᱮ 40 ᱴᱟᱠᱟ ᱠᱤᱞᱳ ᱥᱮ 20 ᱴᱟᱠᱟ? ᱚ, 20 ᱴᱟᱠᱟ ᱠᱟᱛᱮ ᱠᱤᱞᱳ, ᱟᱨ ᱵᱮᱨᱮᱞ ᱵᱤᱞᱟᱹᱛᱤ ᱜᱮ᱾ ᱛᱚ ᱴᱷᱤᱠ ᱜᱮᱭᱟ, ᱟᱨ ᱫᱟᱠᱟ ᱤᱥᱤᱱ ᱮᱱᱟ, ᱱᱤᱛᱚᱜ ᱫᱚ ᱩᱛᱩ ᱯᱚᱨᱮ ᱪᱚᱸᱫᱟ ᱦᱩᱭᱩᱜᱼᱟ᱾ ᱩᱛᱩ ᱫᱚ ᱤᱧᱤᱧ ᱪᱚᱸᱫᱟᱭᱟ ᱛᱮᱦᱮᱧ ᱫᱚ᱾ ᱯᱮ ᱫᱟᱠᱟᱭ ᱪᱷᱟᱠᱟᱣᱮᱫᱼᱟ ᱥᱮ ᱩᱬᱤᱡᱮᱜᱼᱟ? ᱦᱮᱸ? ᱡᱳᱨ ᱡᱳᱨ ᱨᱚᱲ ᱢᱮ ᱟᱢᱟᱜ᱾ ᱟᱹᱲᱤᱡᱮᱜᱼᱟᱭ ᱱᱟ ᱫᱟᱠᱟ᱾ ᱟᱪᱪᱷᱟ᱾ ᱦᱩᱭᱱᱟ, ᱟᱹᱲᱤᱡ ᱦᱩᱭ ᱠᱮᱜᱼᱟᱢ ᱥᱮ? ᱟᱹᱲᱤᱡ ᱦᱩᱭ ᱠᱮᱜᱼᱟ᱾ ᱟᱹᱲᱤᱡ ᱦᱩᱭ ᱠᱮᱜᱼᱟᱹᱭ᱾ ᱟᱸᱡᱚᱢ ᱴᱷᱤᱠᱟᱹᱭᱮᱫᱼᱟ ᱯᱮ ᱥᱮ ᱵᱟᱝ? ᱟᱹᱰᱤ ᱫᱟᱭᱟ ᱜᱮᱢ ᱨᱚᱲ ᱠᱟᱱ ᱫᱚ᱾ ᱫᱟᱭᱟ ᱫᱚ ᱚᱠᱟᱨᱮ? ᱟᱹᱰᱤ ᱵᱚᱠᱟ᱾ ᱛᱚ, ᱫᱟᱠᱟ ᱫᱚ ᱟᱹᱲᱤᱡ ᱟᱠᱟᱱ ᱠᱟᱹᱴᱤᱡ, ᱱᱤᱛᱚᱜ ᱫᱚ ᱠᱟᱹᱴᱤᱡ ᱪᱮᱫ ᱮᱢ ᱪᱤᱠᱟᱹᱭᱟ ᱱᱤᱛᱚᱜ ᱫᱚ? ᱚᱠᱟᱭ ᱢᱟᱱᱮ ᱤᱭᱟᱹ ᱥᱤᱴᱷᱟᱹ ᱠᱟᱜ ᱟᱹᱧ ᱥᱮ ᱵᱟᱝ, ᱚᱱᱟ ᱫᱚ ᱠᱟᱹᱴᱤᱡ ᱤᱧ ᱫᱷᱤᱯᱟᱹᱣ ᱧᱚᱜ ᱠᱟᱜᱼᱟ᱾ ᱫᱷᱤᱯᱟᱹᱣ ᱧᱚᱜ ᱠᱟᱜ ᱟᱢ ᱵᱟ? ᱟᱪᱪᱷᱟ, ᱴᱷᱤᱠ ᱜᱮ᱾ ᱪᱚᱸᱫᱟ ᱦᱩᱭᱩᱜ ᱠᱟᱱᱟ, ᱪᱚᱸᱫᱟᱭᱟᱢ ᱩᱛᱩ ᱵᱟ? ᱦᱳᱭ, ᱩᱛᱩᱧ ᱪᱚᱸᱫᱟᱭᱮᱜᱼᱟ᱾ ᱪᱮᱫ ᱩᱛᱩ? ᱦᱟᱹᱠᱩ ᱩᱛᱩ᱾ ᱟᱪᱪᱷᱟ᱾ ᱟᱢ ᱫᱚ ᱪᱮᱫ ᱨᱟᱜᱮᱜ ᱟᱢ ᱵᱟ? ᱨᱟᱜ ᱧᱚᱜᱮᱜᱼᱟᱭ᱾ ᱫᱟᱜ ᱠᱟᱹᱡ ᱵᱩᱞᱩᱝ᱾ ᱪᱚᱴᱯᱟᱴ, ᱪᱚᱴᱯᱟᱴ᱾ ᱟᱹᱰᱤ ᱠᱟᱹᱴᱤᱡ ᱪᱩᱞᱩᱝ ᱢᱚᱥᱞᱟ ᱫᱚ ᱱᱟ᱾ ᱦᱟᱹᱠᱩ ᱠᱚ ᱤᱱᱟᱹᱜ ᱜᱮ ᱵᱟᱝ? ᱦᱟᱹᱠᱩ ᱫᱚ ᱤᱱᱟᱹᱜ ᱵᱟ? ᱪᱷᱚᱝᱠᱲᱚ, ᱪᱷᱚᱝᱠᱲᱚ᱾ ᱵᱤᱞᱟᱹᱛᱤ ᱞᱮ ᱠᱷᱟᱸᱡᱚ ᱠᱟᱜᱼᱟ᱾ ᱥᱮ ᱪᱮᱫ ᱮᱢ ᱠᱷᱟᱸᱡᱚ ᱠᱟᱜᱼᱟ? ᱵᱤᱞᱟᱹᱛᱤᱧ ᱤᱭᱟᱹ ᱠᱷᱟᱸᱡᱚ ᱠᱟᱜ ᱟᱹᱧ ᱢᱟᱲᱟᱝ, ᱛᱟᱨᱯᱚᱨ ᱚᱱᱟ ᱱᱟᱦᱟᱜ ᱠᱟᱹᱴᱤᱡ ᱤᱧ ᱫᱟᱜ ᱫᱩᱞ ᱟᱛᱮ ᱤᱧ ᱤᱭᱟᱹ ᱧᱚᱜᱟ᱾ ᱪᱤᱠᱟᱹ ᱧᱚᱜᱟᱢ? ᱜᱮᱡᱮᱨ ᱧᱚᱜᱟᱹᱧ᱾ ᱟᱪᱪᱷᱟ᱾ ᱛᱟᱨᱯᱚᱨᱮ ᱦᱟᱹᱠᱩ ᱡᱩᱫᱤ ᱢᱟᱲᱟᱝ ᱤᱧ ᱠᱷᱟᱸᱡᱚ ᱠᱟᱠᱚᱣᱟ, ᱦᱚᱸ᱾ ᱛᱟᱭᱚᱢ ᱛᱮ ᱵᱤᱞᱟᱹᱛᱤ, ᱦᱟᱹᱠᱩ ᱢᱟ ᱜᱮᱡᱮᱨ ᱪᱟᱵᱟᱜ ᱠᱚ᱾ ᱛᱚᱵᱮᱢ ᱪᱟᱞᱟᱠ ᱜᱮᱭᱟ ᱵᱟ? ᱪᱟᱞᱟᱠ ᱜᱮᱭᱟ᱾ ᱩᱱᱠᱩ ᱢᱟ ᱵᱟᱠᱷᱟᱱ ᱠᱚ ᱜᱮᱡᱮᱨ ᱪᱟᱵᱟᱜᱼᱟ᱾ ᱤᱧ ᱢᱮᱱᱟ ᱯᱟᱞᱮᱢ ᱵᱚᱠᱟ ᱜᱮᱭᱟ᱾ ᱟᱪᱪᱷᱟ, ᱴᱷᱤᱠ ᱜᱮᱭᱟ᱾ ᱤᱱᱟᱹᱜ ᱫᱚᱧ ᱪᱟᱞᱟᱠ ᱜᱮᱭᱟ᱾ ᱪᱟᱞᱟᱠ ᱜᱮᱭᱟᱢ ᱛᱚ? ᱯᱟᱞᱮ᱾ ᱛᱚᱵᱮ ᱠᱷᱟᱱ ᱢᱤᱫᱴᱤᱡ ᱠᱟᱛᱷᱟᱧ ᱠᱩᱞᱤ ᱢᱮᱭᱟ, ᱦᱮᱸ? ᱢᱤᱫᱴᱤᱡ ᱫᱟᱨᱮ ᱨᱮ 10ᱴᱤ ᱪᱮᱬᱮ ᱢᱮᱱᱟᱜ ᱠᱚᱣᱟ, ᱦᱮᱸ? ᱢᱤᱫᱴᱤᱡ ᱵᱟᱱᱫᱩᱠ ᱥᱟᱵ ᱠᱟᱛᱮ ᱪᱟᱞᱟᱣ ᱮᱱᱟ ᱢᱤᱫ ᱦᱚᱲ ᱦᱟᱞᱟ᱾ ᱢᱤᱫᱴᱤᱡ ᱪᱮᱬᱮ ᱴᱩᱴᱤᱭᱮᱭᱟ, ᱛᱤᱱᱟᱹᱜ ᱠᱚ ᱥᱟᱨᱮᱡᱚᱜᱼᱟ? ᱢᱤᱫᱴᱟᱝ ᱮ ᱴᱩᱴᱤᱭᱮᱭᱟ᱾ ᱦᱳᱭ᱾ ᱱᱚᱴᱤ᱾ ᱱᱟ ᱵᱚᱠᱟ ᱜᱮᱭᱟ᱾ ᱟᱫᱚ? ᱪᱮᱫ ᱞᱮᱠᱟ ᱨᱮ ᱪᱟᱞᱟᱠ ᱮᱱᱟᱢ ᱞᱟᱹᱭ ᱜᱚᱫᱚᱜ ᱠᱟᱱᱟ᱾ ᱢᱟᱱᱮ ᱴᱩᱴᱤ ᱠᱷᱟᱱ ᱵᱟᱝ ᱠᱚ ᱡᱚᱛᱚ ᱦᱚᱲ ᱠᱚ ᱩᱰᱟᱹᱜᱼᱟ᱾ ᱟᱢ ᱫᱚᱢ ᱞᱟᱹᱭ ᱫᱚ ᱢᱤᱫᱴᱟᱝ ᱮ ᱴᱩᱴᱤᱭᱮᱭᱟ᱾ ᱦᱳᱭ, ᱛᱤᱱᱟᱹᱜ ᱠᱚ ᱥᱟᱨᱮᱡᱚᱜᱼᱟ ᱫᱟᱨᱮ ᱨᱮ? ᱢᱤᱫᱴᱟᱝ ᱩᱰᱟᱹᱜᱼᱟ᱾ ᱢᱤᱫᱴᱤᱡ ᱩᱰᱟᱹᱜᱼᱟ, ᱟᱫᱚ ᱩᱱᱠᱩ ᱫᱚ ᱵᱟᱠᱚ ᱩᱰᱟᱹᱜᱼᱟ᱾ ᱩᱰᱟᱹᱜ ᱜᱮᱭᱟ ᱠᱚ᱾ ᱟᱨ ᱛᱚᱵᱮ ᱫᱚ? ᱟᱨ ᱢᱤᱫᱴᱤᱡ ᱠᱟᱛᱷᱟᱧ ᱠᱩᱞᱤᱭᱮᱫ ᱢᱮᱭᱟ, ᱦᱮᱸ? ᱱᱚᱣᱟ ᱢᱤᱫᱴᱤᱡ ᱦᱟᱹᱛᱤ ᱦᱩᱭᱩᱜ ᱠᱟᱱᱟ 1 ᱠᱩᱭᱤᱱᱴᱟᱞ ᱠᱤᱞᱳ, ᱦᱮᱸ? ᱰᱷᱚᱸᱜᱟ ᱛᱮᱠᱚ ᱯᱟᱨᱚᱢ ᱤᱫᱤᱭᱮ ᱠᱟᱱᱟ, ᱦᱮᱸ ᱵᱟᱝ? ᱛᱟᱞᱟᱨᱮ 10 ᱠᱤᱞᱳ ᱤᱡ ᱜᱚᱫ ᱠᱟᱜᱼᱟ ᱰᱷᱚᱸᱜᱟ ᱨᱮ᱾ ᱚᱱᱟ ᱰᱷᱚᱸᱜᱟ ᱫᱚ ᱩᱱᱩᱢᱚᱜᱼᱟ ᱥᱮ ᱪᱟᱯᱮᱜᱼᱟ? ᱪᱮᱫᱟᱜ ᱩᱱᱩᱢᱚᱜᱼᱟ? ᱪᱮᱫᱟᱜ ᱵᱟᱭ ᱩᱱᱩᱢᱚᱜᱼᱟ, ᱞᱟᱹᱭ ᱢᱮ? ᱪᱮᱫᱟᱜ ᱱᱟ ᱩᱱᱩᱢᱚᱜᱼᱟ? ᱛᱟᱦᱞᱮ ᱪᱮᱫᱟᱜ ᱵᱟᱭ ᱩᱱᱩᱢᱚᱜᱼᱟ? ᱵᱟᱝ ᱩᱱᱩᱢᱚᱜᱼᱟ᱾ ᱪᱮᱫᱟᱜ? ᱢᱟᱱᱮ ᱞᱟᱹᱭᱟᱢ ᱥᱮ ᱚᱱᱟ ᱪᱮᱫᱟᱜ ᱵᱟᱭ ᱩᱱᱩᱢᱚᱜᱼᱟ? ᱦᱮᱸ, ᱵᱟᱢ ᱵᱟᱲᱟᱭᱟ, ᱵᱚᱠᱟ ᱜᱮᱭᱟᱢ᱾ ᱦᱮᱸ, ᱵᱚᱦᱚᱜ ᱠᱟᱹᱴᱤᱡ ᱠᱷᱚᱨᱪᱟ ᱢᱮ ᱚᱱᱟ ᱵᱚᱦᱚᱜ᱾ ᱛᱚ ᱴᱷᱤᱠ ᱜᱮᱭᱟ, ᱱᱚᱜᱼᱚ ᱱᱚᱝᱠᱟ ᱵᱚᱠᱟ ᱜᱮᱭᱟ᱾ ᱞᱟᱹᱭ ᱢᱮᱥᱮ ᱛᱚᱵᱮ᱾ ᱪᱮᱫᱟᱜ ᱵᱟ? ᱩᱱᱤ ᱢᱟ ᱪᱮᱫᱟᱜ ᱵᱟᱭ ᱩᱱᱩᱢᱚᱜᱼᱟ? ᱩᱱᱤ ᱢᱟ ᱤᱡ ᱥᱚ ᱜᱮ 1 ᱠᱩᱭᱤᱱᱴᱮᱞ ᱠᱚ ᱳᱡᱚᱱ ᱟᱠᱟᱫᱮᱭᱟ᱾ ᱦᱳᱭ᱾ ᱚᱱᱟ ᱵᱟᱢ ᱞᱟᱹᱭ ᱞᱮᱜᱼᱟ? ᱦᱳᱭ, ᱚᱱᱟ ᱵᱟᱢ ᱞᱟᱹᱭ ᱞᱮᱜᱼᱟ ᱢᱟᱲᱟᱝ ᱨᱮ᱾ ᱤᱧᱤᱧ ᱞᱟᱹᱭ ᱠᱮᱫ ᱠᱷᱟᱱ ᱟᱢᱮᱢ ᱞᱟᱹᱭ ᱜᱚᱫ ᱠᱮᱜᱼᱟ᱾ ᱚᱱᱠᱟ ᱠᱷᱟᱱ ᱢᱟᱧ ᱞᱟᱹᱭ ᱠᱮᱭᱟ ᱩᱱᱩᱢᱚᱜᱼᱟ᱾ ᱵᱟᱝ, ᱟᱫᱚ ᱵᱟᱢ ᱞᱟᱹᱭ ᱞᱮᱜᱼᱟ, ᱤᱧ ᱠᱩᱞᱤ ᱠᱮᱢᱟ ᱪᱮᱫ ᱠᱷᱟᱹᱛᱤᱨ ᱵᱟᱭ ᱩᱱᱩᱢᱚᱜᱼᱟ? ᱞᱟᱹᱭ ᱠᱮᱭᱟᱢ ᱛᱚ, ᱤᱧ ᱪᱮᱫ ᱞᱮᱠᱟᱧ ᱞᱟᱹᱭ ᱠᱮᱜᱼᱟ᱾ ᱛᱚ ᱴᱷᱤᱠ ᱜᱮᱭᱟ ᱱᱟᱦᱟᱜ, ᱟᱨ ᱩᱛᱩ ᱥᱟᱞᱟᱜ ᱛᱮ ᱵᱷᱟᱡᱟ ᱵᱟᱲᱟ ᱦᱚᱸ ᱫᱚᱨᱠᱟᱨ ᱜᱮ ᱥᱮ ᱵᱟᱝ? ᱱᱤᱛᱚᱜ ᱪᱮᱫ ᱮᱢ ᱠᱷᱟᱸᱡᱚ ᱠᱮᱜᱼᱟ? ᱦᱟᱹᱠᱩ᱾ ᱵᱟᱣ, ᱟᱹᱰᱤ ᱠᱷᱟᱛᱨᱟ ᱦᱟᱹᱠᱩ᱾ ᱩᱱᱤ ᱫᱚ ᱚᱠᱟᱨᱮᱢ ᱥᱟᱵ ᱞᱮᱫ ᱠᱚᱣᱟ? ᱤᱧ ᱫᱚᱧ ᱥᱟᱵ ᱟᱠᱟᱫ ᱠᱚᱣᱟ, ᱛᱷᱚᱲᱤ ᱱᱟᱦᱟᱜ ᱤᱧᱮᱢ ᱠᱩᱞᱤᱧ ᱠᱟᱱᱟ᱾ ᱟᱫᱚ ᱞᱟᱹᱭ ᱢᱮ᱾ ᱜᱟᱰᱟ ᱢᱟᱹᱡᱷᱤ ᱠᱩᱞᱤ ᱢᱮ, ᱚᱠᱟᱨᱮ? ᱜᱟᱰᱟ ᱢᱟᱹᱡᱷᱤ, ᱚᱠᱟᱨᱮᱢ ᱥᱟᱵ ᱟᱠᱟᱫ ᱠᱚᱣᱟ? ᱜᱟᱰᱟ ᱨᱮ᱾ ᱚᱠᱟ ᱜᱟᱰᱟ ᱨᱮ? ᱰᱮᱢ ᱨᱮ, ᱰᱮᱢ᱾ ᱚ, ᱚᱠᱟ ᱰᱮᱢ? ᱪᱟᱹᱰᱨᱩ ᱦᱟᱲᱟᱢ ᱰᱮᱢ᱾ ᱪᱟᱹᱰᱨᱩ ᱦᱟᱲᱟᱢ ᱰᱮᱢ, ᱟᱪᱪᱷᱟ᱾ ᱛᱚ ᱯᱮ ᱪᱟᱹᱰᱨᱩ ᱦᱟᱲᱟᱢ ᱰᱮᱢ ᱨᱮ ᱥᱟᱵ, ᱠᱩᱢᱵᱽᱲᱩ ᱠᱟᱜ ᱠᱚᱣᱟᱢ ᱪᱟᱹᱰᱨᱩ ᱦᱟᱲᱟᱢ ᱵᱟᱭᱟ? ᱵᱟᱝ᱾ ᱟᱫᱮᱭᱟ᱾ ᱥᱟᱵ ᱠᱮᱫ ᱠᱚᱣᱟ ᱠᱚ ᱚᱸᱰᱮ ᱜᱮ᱾ ᱠᱩᱢᱵᱽᱲᱩ ᱦᱩᱭᱱᱟ, ᱪᱟᱹᱰᱨᱩᱣᱟᱜ ᱠᱟᱱᱟ ᱢᱟᱱᱮ ᱫᱚ᱾ ᱛᱚ ᱜᱟᱰᱜᱩᱰ ᱠᱷᱟᱛᱟᱨᱱᱟᱠ, ᱩᱯᱷ, ᱟᱹᱰᱤ ᱥᱤᱵᱤᱞ ᱠᱚ ᱧᱮᱞᱚᱜ ᱠᱟᱱ ᱫᱚ ᱱᱟ᱾ ᱢᱤᱫᱴᱟᱝ ᱜᱟᱱ ᱠᱩᱴᱤᱧ ᱚᱰᱚᱠ ᱦᱮᱸ? ᱢᱤᱫᱴᱟᱝ ᱜᱟᱱ ᱠᱩᱴᱤᱧ ᱚᱰᱚᱠ ᱟᱢᱟ᱾ ᱤᱥᱤᱱ ᱧᱚᱜ ᱦᱚᱪᱚ ᱟᱠᱚ ᱢᱮ᱾ ᱯᱩᱨᱟᱹ ᱵᱚᱠᱟ ᱜᱮᱭᱟᱢ ᱟᱢ ᱫᱚ᱾ ᱵᱟᱝ, ᱩᱱᱤ ᱯᱩᱨᱟᱹ ᱞᱟᱹᱭ ᱠᱮᱫᱟ, ᱟᱢ ᱫᱚ ᱵᱚᱠᱟ ᱜᱮᱭᱟ᱾ ᱜᱮᱰᱨᱟ ᱟᱹᱰᱤ ᱵᱚᱠᱟ ᱵᱚᱭᱦᱟ ᱠᱟᱱ ᱛᱟᱢ ᱫᱚ ᱩᱱᱤ ᱢᱟ᱾ ᱠᱚᱭᱚᱜ ᱯᱚᱠᱚᱭᱚᱜ ᱵᱤᱱ ᱥᱮ᱾ ᱵᱚᱠᱟ ᱜᱮᱭᱟ᱾ ᱛᱚ ᱟᱢᱤᱧ ᱧᱟᱢ ᱠᱟᱜ ᱢᱮ ᱫᱚ ᱥᱤᱭᱟᱱᱤ, ᱚᱱᱮ ᱯᱟᱨᱟ ᱠᱚ ᱞᱟᱹᱭᱟ, ᱢᱤᱫ ᱦᱚᱲ ᱵᱚᱠᱟᱭ ᱛᱟᱦᱮᱸ ᱠᱚᱜᱼᱟ ᱟᱨ ᱢᱤᱫ ᱦᱚᱲ ᱫᱚ ᱥᱤᱭᱟᱱᱮ ᱛᱟᱦᱮᱸ ᱠᱚᱜᱼᱟ᱾ ᱚ, ᱴᱷᱤᱠ ᱜᱮᱭᱟ᱾ ᱟᱨ ᱨᱟᱹᱜᱤ ᱫᱚ ᱠᱚᱲᱟᱢ ᱨᱟᱹᱜᱤᱜᱼᱟ, ᱚᱱᱟ ᱦᱚᱯᱚᱱ ᱦᱚᱯᱚᱱ ᱢᱩ ᱛᱟᱢ ᱨᱮᱦᱚᱸ᱾ ᱛᱟᱨᱯᱚᱨᱮ ᱚᱱᱟ ᱪᱮᱫ ᱤᱧ ᱞᱟᱹᱭᱟ, ᱞᱟᱹᱭ ᱦᱚᱸ ᱵᱟᱭ ᱜᱟᱱᱚᱜ ᱠᱟᱱᱟ᱾ ᱦᱮᱸ᱾ ᱚᱱᱮ ᱧᱮᱞ ᱫᱟᱲᱮᱭᱟᱜ ᱠᱟᱱᱟᱢ ᱩᱛᱩ, ᱟᱹᱰᱤ ᱠᱷᱟᱛᱨᱟ ᱩᱛᱩ ᱧᱮᱞᱚᱜ ᱠᱟᱱ ᱫᱚ᱾ ᱪᱚ, ᱟᱢ ᱪᱮᱫ ᱮᱢ ᱪᱤᱠᱟᱹᱭᱟ? ᱱᱚᱛᱮ ᱠᱷᱚᱡ ᱠᱟᱛᱷᱟ ᱞᱟᱹᱭ ᱢᱮ᱾ ᱞᱟᱹᱭ ᱢᱮ ᱠᱮᱫᱟ᱾ ᱦᱮᱸ ᱪᱚ᱾ ᱟᱨ ᱟᱢ ᱫᱚ ᱜᱩᱛᱩᱭᱮᱫ ᱢᱮᱭᱟ ᱱᱟᱦᱟᱜ ᱫᱤᱱ ᱜᱟᱱ᱾ ᱤᱫᱤ ᱛᱟᱨᱟᱭᱮᱢ ᱛᱮᱦᱮᱧ, ᱟᱞᱟᱝ ᱫᱚ ᱜᱟᱯᱟ ᱞᱟᱝ ᱪᱟᱞᱟᱜᱼᱟ᱾ ᱵᱟᱥ, ᱵᱟᱭ ᱨᱚᱲ ᱠᱟᱱᱟ, ᱤᱫᱤ ᱛᱟᱨᱟᱭ ᱢᱮᱧ ᱚᱲᱟᱜ᱾ ᱦᱳᱭ᱾ ᱦᱚᱞᱟᱭ ᱢᱮᱛᱟᱭ ᱠᱟᱱᱟ, "ᱫᱮᱞᱟᱝ ᱠᱷᱮᱲᱚᱭᱟ, ᱚᱲᱟᱜ ᱤᱧ ᱪᱟᱞᱟᱜ ᱫᱚ᱾" ᱩᱱᱤ ᱞᱟᱹᱭᱮᱫᱼᱟ, "ᱱᱤᱛᱚᱜ ᱫᱚ ᱟᱹᱭᱩᱵ ᱮᱱᱟ, ᱵᱟᱞᱟᱝ ᱧᱮᱞ ᱧᱟᱢ ᱠᱚᱣᱟ᱾" ᱞᱟᱹᱭᱮᱫᱼᱟ, "ᱵᱟᱝᱟ, ᱠᱷᱮᱲᱚᱭᱟᱞᱟᱝ, ᱜᱟᱯᱟ ᱫᱚ ᱚᱲᱟᱜ ᱤᱧ ᱪᱟᱞᱟᱜ ᱱᱟᱦᱟᱜ᱾" ᱛᱚ ᱴᱷᱤᱠ ᱜᱮᱭᱟ, ᱚᱱᱟ ᱩᱛᱩ ᱠᱚ ᱤᱥᱤᱱ ᱵᱟᱲᱟ ᱞᱮᱠᱷᱟᱱ ᱫᱟᱠᱟ ᱠᱚ ᱡᱚᱢ ᱢᱮ᱾ ᱫᱟᱹᱛᱟᱹᱱᱤ ᱧᱟᱢ ᱛᱟᱞᱟᱝ ᱢᱮ᱾ ᱜᱮᱰᱨᱟ ᱫᱟᱹᱛᱟᱹᱱᱤ ᱧᱟᱢ ᱜᱮ ᱢᱮ ᱫᱚ᱾ ᱛᱚ ᱫᱟᱹᱛᱟᱹᱱᱤ ᱵᱟᱲᱟ ᱠᱟᱛᱮᱫ, ᱡᱚᱢ ᱵᱟᱲᱟ ᱠᱟᱛᱮᱫ, ᱨᱮᱥᱴ ᱠᱟᱹᱴᱤᱡ ᱤᱫᱤ ᱧᱚᱜ ᱠᱟᱛᱮᱫ ᱟᱫᱚ ᱵᱚᱞ ᱠᱚ ᱱᱟᱦᱟᱜ ᱞᱮ ᱩᱴᱷᱟᱹᱜᱼᱟ ᱟᱞᱮ ᱫᱚ᱾ ᱴᱷᱤᱠ ᱜᱮᱭᱟ, ᱪᱚᱞᱚ ᱵᱚᱱ ᱛᱚᱵᱮ᱾ ᱫᱚ ᱩᱛᱩ ᱠᱚᱞᱮ ᱤᱥᱤᱱ ᱟᱠᱟᱫᱼᱟ ᱱᱟᱜ, ᱧᱮᱞ ᱫᱟᱲᱮᱭᱟᱜ ᱠᱟᱱᱟ ᱯᱮ ᱛᱤᱱᱟᱹᱜ ᱥᱤᱵᱤᱞ ᱥᱤᱵᱤᱞ ᱩᱛᱩ᱾ ᱟᱨ ᱱᱚᱜᱼᱚᱭ ᱛᱟᱨᱟ ᱦᱟᱹᱠᱩ ᱩᱛᱩ, ᱯᱩᱨᱟᱹ ᱫᱮᱥᱤ ᱦᱟᱹᱠᱩ ᱠᱟᱱᱟ ᱠᱚ᱾ ᱟᱨ ᱱᱤᱛᱚᱜ ᱫᱚ ᱤᱧ ᱫᱚ ᱫᱟᱹᱛᱟᱹᱱᱤ ᱧᱚᱜ ᱦᱩᱭᱩᱜᱼᱟ᱾ ᱫᱟᱹᱛᱟᱹᱱᱤ ᱯᱟᱨᱪᱟ ᱵᱟᱲᱟ ᱠᱟᱛᱮᱫ ᱫᱟᱠᱟ ᱠᱚ ᱡᱚᱢ ᱦᱩᱭᱩᱜᱼᱟ᱾ ᱟᱫᱚ ᱛᱚ ᱴᱷᱤᱠ ᱜᱮᱭᱟ᱾ ᱛᱚ ᱜᱟᱛᱮ ᱠᱚ, ᱱᱤᱛᱚᱜ ᱫᱚ ᱫᱟᱹᱛᱟᱹᱱᱤ ᱦᱩᱭᱩᱜ ᱠᱟᱱᱟ᱾ ᱟᱨ ᱯᱷᱳᱱ ᱫᱚ ᱦᱤᱞᱤ ᱛᱟᱯᱮᱧ ᱮᱢᱟᱭ ᱠᱟᱱᱟ ᱱᱤᱛᱚᱜ ᱫᱚ, ᱱᱩᱭ ᱯᱚᱨᱮ ᱵᱷᱤᱰᱤᱭᱳ ᱵᱮᱱᱟᱣᱟ᱾ ᱱᱩᱭ ᱦᱚᱸ ᱫᱟᱹᱛᱟᱹᱱᱤ ᱯᱮᱴᱮᱡ ᱠᱟᱹᱱᱟᱹᱧ, ᱢᱚᱴᱟ ᱵᱚᱠᱲᱟ ᱤᱭᱟᱹ ᱰᱷᱮᱞᱟ᱾ ᱛᱷᱩ᱾ ᱧᱟᱢ ᱯᱟᱹᱨᱤ ᱵᱷᱤᱰᱤᱭᱳ ᱵᱮᱱᱟᱣ ᱛᱟᱞᱟᱝ ᱢᱮ᱾ ᱱᱚᱜᱼᱚ ᱱᱚᱝᱠᱟ ᱰᱟᱴᱟᱢ ᱜᱷᱟᱥᱟᱜ ᱠᱟᱱ ᱛᱟᱠᱚ ᱞᱟᱹᱭᱟ, ᱦᱤᱞᱤᱭᱟ ᱫᱚ ᱰᱟᱴᱟ ᱞᱟᱥᱮᱨᱚᱜ ᱠᱟᱱ ᱛᱟᱭᱟ᱾ ᱚ, ᱱᱮ ᱟᱢ ᱯᱟᱹᱨᱤ ᱵᱷᱤᱰᱤᱭᱳ ᱵᱮᱱᱟᱣ ᱛᱟᱞᱟᱝ ᱢᱮ᱾ ᱟᱨ ᱱᱤᱛᱚᱜ ᱫᱚ ᱫᱟᱹᱛᱟᱹᱱᱤ ᱦᱩᱭᱩᱜ ᱠᱟᱱᱟ, ᱦᱚᱯᱚᱱ ᱜᱤᱫᱽᱨᱟᱹ᱾ ᱱᱤᱛᱚᱜ ᱫᱚᱞᱮ ᱫᱟᱹᱛᱟᱹᱱᱤᱜ ᱠᱟᱱᱟ, ᱩᱛᱩ ᱫᱟᱠᱟ ᱠᱚᱞᱮ ᱤᱥᱤᱱ ᱦᱚᱴᱚ ᱟᱠᱟᱜᱼᱟ᱾ ᱟᱨ ᱫᱚᱥᱨᱟ ᱫᱚ ᱱᱟᱦᱟᱜ ᱟᱭᱳ ᱪᱮᱫ ᱮ ᱩᱛᱩᱭᱮᱫᱼᱟ ᱱᱟᱦᱟᱜ᱾ ᱟᱨ ᱠᱩᱸᱫᱤ ᱯᱮ ᱧᱮᱞ ᱫᱟᱲᱮᱭᱟᱜ ᱠᱟᱱᱟ, ᱱᱚᱝᱠᱟᱭ ᱨᱟᱹᱜᱤᱭᱮᱱᱟ᱾ ᱨᱟᱹᱜᱤ ᱫᱚ ᱱᱚᱝᱠᱟᱭ ᱯᱷᱟᱸᱫᱟᱭ ᱯᱷᱟᱸᱫᱟ ᱠᱮᱜᱼᱟ, ᱧᱮᱞ ᱫᱟᱲᱮᱭᱟᱜ ᱠᱟᱱᱟ ᱯᱮ, ᱰᱷᱚᱰᱟ ᱪᱟᱵᱟ ᱠᱮᱜᱼᱟ ᱯᱷᱟᱸᱫᱟ ᱯᱷᱟᱸᱫᱟ ᱛᱮ᱾ ᱚᱲᱟᱜ ᱟᱞᱚᱢ ᱥᱟᱯᱷᱟ, ᱠᱮᱢᱨᱟ ᱮᱥᱮᱫᱚᱜ ᱠᱟᱱᱟ᱾ ᱪᱮᱫ ᱮᱢ ᱨᱟᱹᱜᱤᱭᱮᱱᱟ ᱚᱱᱠᱟ ᱫᱚ? ᱪᱮᱫ ᱞᱮᱠᱟᱭ ᱠᱚᱭᱚᱜᱮᱜᱼᱟ, ᱵᱚᱛᱚᱨ ᱜᱮᱢ ᱵᱩᱡᱷᱟᱹᱣᱟ ᱠᱚᱭᱚᱜ ᱧᱮᱞᱛᱮ᱾ ᱱᱩᱭ ᱫᱚ ᱡᱚᱦᱚᱭ ᱱᱤᱛᱚᱜ ᱵᱟᱹᱧ ᱫᱮᱠᱷᱟᱣᱟᱫ ᱯᱮᱭᱟ ᱠᱩᱸᱫᱤ ᱜᱤᱫᱽᱨᱟᱹ, ᱩᱱᱤ ᱟᱡ ᱟᱭᱳ ᱫᱚ ᱵᱟᱹᱪᱩᱜ ᱟᱠᱟᱫᱮᱭᱟ᱾ ᱢᱟᱱᱮ ᱛᱤᱱᱟᱹᱜ ᱜᱟᱱ ᱠᱚᱨᱮ ᱵᱟᱹᱜᱤ ᱠᱟᱫᱮᱭᱟ, ᱟᱹᱰᱤ ᱦᱚᱯᱚᱱ ᱫᱷᱟᱨᱟ ᱨᱮᱜᱮ ᱵᱟᱹᱜᱤ ᱦᱚᱴᱚ ᱠᱟᱫᱮ ᱛᱟᱦᱮᱱᱮ᱾ ᱟᱡ ᱵᱟᱵᱟ ᱦᱚᱸ ᱩᱱᱤ ᱴᱷᱤᱠᱲᱟᱹ, ᱟᱡ ᱵᱟᱵᱟ ᱦᱚᱸ ᱴᱷᱤᱠᱲᱟᱹ ᱵᱟᱝᱟ᱾ ᱟᱨ ᱱᱩᱭ ᱵᱩᱰᱷᱤ ᱠᱟᱱᱟ, ᱱᱩᱜᱼᱩ ᱱᱩᱭ ᱵᱩᱰᱷᱤ ᱜᱮ ᱩᱱᱟᱹᱜ ᱦᱚᱯᱚᱱ ᱦᱚᱯᱚᱱ ᱠᱷᱚᱱᱮ ᱦᱟᱨᱟ ᱠᱮᱫᱮᱭᱟ᱾ ᱵᱟᱛᱞᱟᱭᱳ? ᱦᱟᱨᱟ ᱠᱮᱫᱮᱭᱟᱢ ᱥᱮ? ᱪᱮᱫ ᱞᱮᱠᱟ? ᱵᱩᱰᱷᱤ ᱡᱚᱱᱚᱢ ᱨᱮ ᱜᱤᱫᱽᱨᱟᱹᱢ ᱦᱟᱨᱟ ᱡᱚᱝᱟᱜ ᱠᱟᱱᱟ᱾ ᱦᱮᱸ, ᱱᱤᱛᱚᱜ ᱟᱢ ᱫᱩᱲᱩᱵ ᱫᱩᱲᱩᱵ ᱮᱢ ᱡᱚᱢ ᱠᱮᱭᱟ ᱦᱩᱱᱟᱹᱝ᱾ ᱱᱚᱜᱼᱚᱭ᱾ ᱪᱮᱫ ᱮᱢ ᱩᱛᱩᱭᱮᱫᱼᱟ? ᱵᱤᱞᱟᱹᱛᱤ ᱟᱨ ᱥᱩᱠᱷᱟᱹᱭ ᱩᱛᱩᱭᱮᱫ ᱠᱟᱱᱟ, ᱟᱹᱰᱤ ᱟᱭᱴᱚᱢᱟᱜ ᱜᱮᱫᱚ᱾ ᱟᱨ ᱪᱮᱫ ᱞᱮᱠᱟ? ᱨᱚᱦᱚᱲ ᱫᱟᱠᱟᱭᱟᱢ ᱥᱮ? ᱫᱟᱜ ᱫᱟᱠᱟ ᱜᱮ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱩᱭ ᱵᱩᱰᱷᱤᱭᱟᱜ ᱚᱲᱟᱜ ᱱᱚᱜᱼᱚ ᱱᱚᱝᱠᱟᱭ ᱠᱩᱢᱵᱟᱹ ᱵᱟᱲᱟ ᱟᱠᱟᱜᱼᱟ᱾ ᱵᱩᱰᱷᱤ ᱡᱚᱱᱚᱢ ᱨᱮ ᱟᱨ ᱱᱟᱦᱟᱜ ᱱᱤᱛᱚᱜ ᱫᱚ ᱪᱮᱫ ᱠᱟᱹᱢᱤ ᱫᱟᱲᱮᱭᱟᱜ ᱠᱟᱱᱟ? ᱱᱚᱜᱼᱚ ᱱᱚᱝᱠᱟᱭ ᱠᱩᱢᱵᱟᱹ ᱵᱟᱲᱟ ᱟᱠᱟᱱᱟ᱾ ᱟᱨ ᱩᱱᱤ ᱜᱤᱫᱽᱨᱟᱹ ᱦᱚᱸ ᱵᱷᱟᱭ ᱨᱟᱹᱜᱤ ᱵᱷᱮᱜᱟᱨ ᱜᱮᱛᱟᱭᱟ, ᱢᱤᱫ ᱞᱮᱠᱷᱟᱭ ᱨᱟᱹᱜᱤ ᱠᱟᱱ ᱠᱷᱟᱱ ᱫᱚ ᱪᱮᱫ ᱢᱮ, ᱰᱮᱧᱡᱟᱨ ᱨᱟᱹᱜᱤ ᱛᱟᱭ᱾ ᱛᱚ ᱱᱤᱛᱚᱜ ᱫᱚ ᱫᱟᱹᱛᱟᱹᱱᱤ ᱦᱩᱭᱱᱟᱹᱧ, ᱟᱨ ᱫᱟᱫᱟ ᱛᱟᱯᱮ ᱦᱚᱸ ᱫᱟᱹᱛᱟᱹᱱᱤ ᱦᱩᱭ ᱜᱚᱫ, ᱟᱹᱨᱩᱵ ᱵᱟᱲᱟ ᱧᱚᱜᱚᱜ ᱠᱟᱱᱟᱭ᱾ ᱧᱮᱞ ᱧᱟᱢᱮ ᱠᱟᱱᱟ ᱯᱮ ᱥᱮ ᱵᱟᱝᱟ? ᱦᱮᱸᱫᱮ ᱜᱮ ᱧᱮᱞᱚᱜ ᱠᱟᱱᱟ᱾ ᱟᱨ ᱱᱚᱣᱟ ᱩᱛᱩ, ᱱᱚᱰᱮ ᱦᱟᱹᱠᱩ ᱩᱛᱩ ᱤᱥᱤᱱ ᱠᱟᱱᱟ᱾ ᱱᱚᱣᱟ ᱱᱟᱦᱟᱜ ᱪᱮᱫ ᱮᱢ ᱩᱛᱩᱭᱮᱫᱼᱟ ᱭᱳ? ᱩᱛᱩᱭᱮᱫᱟᱹᱧ ᱵᱤᱞᱟᱹᱛᱤ ᱟᱨ ᱵᱩᱴᱚ ᱟᱨ ᱵᱟᱦᱟ᱾ ᱟᱨ ᱪᱮᱫ ᱱᱚᱣᱟ ᱫᱚᱢ ᱤᱭᱟᱹᱭᱮᱫᱼᱟ? ᱦᱮᱸ, ᱚᱱᱟ ᱫᱚᱠᱛᱟᱧ ᱡᱚᱢ ᱜᱮᱫᱚ, ᱫᱚᱠᱛᱟᱧ ᱡᱚᱢᱮᱫᱼᱟ᱾ ᱟᱪᱪᱷᱟ, ᱫᱚᱠᱛᱟᱢ ᱡᱚᱢᱮᱫᱼᱟ ᱵᱟ? ᱦᱳᱭ᱾ ᱛᱚ ᱱᱤᱛᱚᱜ ᱫᱚ ᱱᱟᱜ ᱱᱚᱣᱟ ᱩᱛᱩ ᱦᱚᱸ ᱤᱥᱤᱱ ᱦᱮᱡ ᱮᱱᱟ᱾ ᱟᱫᱚ ᱱᱤᱛᱚᱜ ᱫᱚ ᱫᱟᱠᱟ ᱡᱚᱢ ᱠᱟᱛᱮ ᱡᱤᱨᱟᱹᱣ ᱵᱟᱲᱟ ᱧᱚᱜ ᱦᱩᱭᱩᱜᱼᱟ᱾ ᱟᱫᱚ ᱪᱮᱫ ᱮᱢ ᱪᱤᱠᱟᱹᱭᱟ? ᱡᱚᱢ ᱠᱟᱛᱮᱢ ᱫᱟᱹᱲ ᱟᱹᱪᱩᱨᱚᱜᱼᱟ᱾ ᱡᱤᱨᱟᱹᱣ ᱫᱚ ᱪᱮᱫ? ᱟᱫᱚ ᱪᱮᱫ ᱮᱢ ᱫᱟᱹᱲ ᱟᱹᱪᱩᱨᱚᱜᱼᱟ? ᱡᱤᱨᱟᱹᱣ ᱫᱚ ᱢᱟᱱᱮ ᱫᱩᱲᱩᱵ ᱵᱟᱲᱟ ᱤᱭᱟᱹ ᱠᱚᱜᱮ, ᱟᱫᱚ ᱪᱮᱫ? ᱡᱤᱨᱟᱹᱣ ᱫᱚ ᱟᱢ ᱫᱚ ᱢᱟᱱᱮ ᱪᱮᱫ, ᱜᱤᱛᱤᱡ ᱥᱮ? ᱟᱨ ᱚᱱᱟ ᱰᱩᱢ ᱢᱟ ᱵᱟᱯᱮ ᱤᱬᱤᱡᱮᱫ ᱫᱚ᱾ ᱦᱮᱸ, ᱡᱩᱞ ᱟᱠᱟᱱ ᱜᱮᱭᱟ, ᱧᱮᱞ ᱫᱟᱲᱮᱭᱟᱜ ᱠᱟᱱᱟ ᱯᱮ᱾ ᱛᱤᱱᱟᱹᱜ ᱦᱩᱭᱱᱟ? 8ᱴᱟ᱾ ᱫᱟᱫᱟ ᱠᱚ, ᱦᱤᱞᱤ ᱠᱚ, ᱫᱟᱹᱭ ᱠᱚ, ᱢᱟᱹᱭ ᱠᱚ, ᱡᱚᱛᱚ ᱠᱚᱜᱮ ᱱᱤᱛᱚᱜ ᱫᱚ ᱫᱟᱠᱟ ᱞᱮ ᱡᱚᱢ ᱞᱟᱹᱜᱤᱫ ᱦᱟᱸᱜ᱾ ᱧᱮᱞ ᱫᱟ, ᱫᱟᱠᱟ ᱯᱩᱨᱟᱹ ᱨᱮᱰᱤ ᱠᱟᱱᱟ᱾ ᱟᱨ ᱫᱟᱜ ᱠᱚ ᱱᱟᱜ ᱦᱤᱞᱤ ᱛᱟᱯᱮ ᱟᱹᱜᱩᱣᱟᱞᱮ ᱠᱟᱱᱟ᱾ ᱱᱩᱭ ᱫᱚ ᱦᱚᱯᱚᱱ ᱥᱚᱲᱟ ᱠᱟᱱ ᱛᱟᱵᱚᱱᱟᱭ, ᱠᱚᱲᱟ ᱦᱩᱰᱤᱧᱤᱡ᱾ ᱱᱩᱭ ᱫᱚ ᱵᱷᱟᱹᱬᱡᱤ ᱛᱟᱭ, ᱟᱡᱤᱡ ᱢᱟᱢᱚ ᱠᱟᱱ ᱛᱟᱭᱟᱭ᱾ ᱟᱨ ᱤᱧᱟᱹᱜ ᱫᱚ ᱱᱚᱣᱟ ᱵᱟ᱾ ᱟᱪᱪᱷᱟ, ᱴᱷᱤᱠ ᱜᱮᱭᱟ᱾ ᱟᱨ ᱫᱟᱠᱟ ᱞᱮ ᱡᱚᱢᱟ᱾ ᱟᱨ ᱟᱭᱳ ᱛᱟᱹᱠᱤᱱ ᱫᱚ ᱚᱠᱟ ᱨᱮᱠᱤᱱ ᱩᱴᱷᱟᱹᱣ ᱠᱟᱱᱟ? ᱟᱭᱳ ᱫᱚ ᱱᱤᱢ ᱟᱲᱟᱜ ᱮ ᱨᱤᱫ ᱮᱫᱟ᱾ ᱟᱨ ᱱᱤᱛᱚᱜ ᱱᱚᱜᱼᱚᱭ ᱫᱟᱠᱟ ᱞᱮ ᱡᱚᱢ ᱫᱟᱲᱮᱭᱟᱜ ᱠᱟᱱᱟ, ᱧᱮᱞ ᱠᱮᱫ ᱯᱮ᱾ ᱟᱨ ᱛᱮᱦᱮᱧ ᱫᱚ ᱦᱟᱹᱠᱩ ᱩᱛᱩ ᱟᱠᱟᱫ ᱞᱮᱭᱟ ᱠᱚ ᱟᱨ ᱯᱚᱱᱤᱨ ᱯᱚᱨᱤᱭᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱱᱟᱜ ᱵᱚᱱ ᱫᱚᱦᱚᱭᱟ᱾ ᱟᱨ ᱟᱯᱮ ᱫᱚ ᱟᱯᱮ ᱱᱟᱹᱭᱦᱟᱹᱨ ᱠᱚᱨᱮ ᱪᱮᱫ ᱠᱚᱠᱚ ᱩᱛᱩ ᱟᱯᱮᱭᱟ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱵᱟᱯᱮ ᱱᱟᱹᱭᱦᱟᱹᱨ ᱠᱟᱜᱼᱟ, ᱟᱹᱲᱤᱥᱚᱜ ᱯᱮ᱾ ᱟᱹᱲᱤᱥᱚᱜ ᱯᱮ ᱟᱨ ᱠᱚᱢᱮᱱᱴ ᱯᱮ, ᱥᱮᱭᱟᱨ ᱯᱮ, ᱤᱡ ᱯᱮ᱾ ᱦᱮᱸ, ᱩᱞᱴᱟᱹ ᱯᱟᱞᱴᱟ ᱵᱟᱠᱚ ᱨᱚᱲᱟ᱾ ᱪᱤᱞᱤ ᱯᱟᱜᱽᱞᱤ ᱠᱟᱱᱟ? ᱥᱩᱞᱩᱡ ᱢᱟ ᱡᱚᱨᱚᱜ ᱠᱟᱱ ᱛᱟᱢᱟ᱾ ᱚᱱᱠᱟ ᱵᱟᱠᱚ ᱨᱚᱲᱟ, ᱦᱳᱭ᱾ ᱤᱡ ᱤᱡ ᱵᱟᱠᱚ ᱨᱚᱲᱟ, ᱦᱳᱭ᱾ ᱦᱳᱭ᱾ ᱦᱚᱸ, ᱵᱟᱠᱚ ᱨᱚᱲᱟ, ᱦᱳᱭ᱾ ᱟᱨ ᱞᱟᱹᱭ ᱟᱸᱡᱚᱢ ᱢᱮ ᱢᱟ, ᱦᱳᱭ᱾ ᱛᱚ ᱴᱷᱤᱠ ᱜᱮᱭᱟ, ᱱᱤᱛᱚᱜ ᱫᱟᱠᱟ ᱞᱮ ᱡᱚᱢᱟ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱟᱨ ᱴᱷᱤᱠ ᱜᱮᱭᱟ, ᱢᱟ ᱛᱚᱵᱮ ᱜᱟᱯᱟ ᱦᱟᱸᱜ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱡᱚᱦᱟᱨ᱾ ᱟᱨ ᱱᱤᱛᱚᱜ ᱫᱟᱠᱟ ᱡᱚᱢ ᱵᱟᱲᱟ ᱠᱟᱛᱮ ᱵᱚᱞ ᱠᱷᱮᱞ ᱤᱧ ᱩᱴᱷᱟᱹᱜ ᱤᱧ ᱫᱚ, ᱛᱚ ᱯᱷᱳᱱ ᱫᱚ ᱵᱟᱹᱧ ᱤᱫᱤᱭᱟ, ᱟᱢ ᱦᱤᱞᱤ ᱛᱟᱹᱠᱤᱱ ᱵᱟᱹᱜᱤ ᱦᱚᱴᱚ ᱠᱤᱱᱟ᱾ ᱛᱚ ᱛᱮᱦᱮᱧᱟᱜ ᱵᱷᱤᱰᱤᱭᱳ ᱫᱚ ᱱᱤᱭᱟᱹ ᱜᱮ ᱛᱚᱵᱮ, ᱦᱮᱞᱟ, ᱢᱟ ᱛᱚᱵᱮ ᱤᱱᱠᱟᱹ ᱜᱮ᱾